ᱛᱚ ᱴᱷᱤᱠ ᱜᱮᱭᱟ, ᱛᱮᱦᱮᱧ ᱟᱞᱮ ᱵᱚᱰᱳᱞᱮᱱᱰ ᱤᱭᱩᱱᱤᱵᱷᱟᱨᱥᱤᱴᱤ ᱨᱮᱭᱟᱜ ᱱᱚᱣᱟ ᱦᱚᱞ ᱨᱮ ᱯᱨᱳᱜᱨᱟᱢ ᱞᱮ ᱦᱩᱭ ᱦᱚᱪᱚ ᱠᱮᱫᱟ᱾ ᱛᱚ ᱱᱚᱣᱟ ᱨᱮ ᱯᱮᱲᱟ ᱞᱮᱠᱟᱛᱮ ᱫᱚ ᱟᱹᱰᱤ ᱟᱪᱠᱟ ᱜᱮ ᱟᱞᱮ ᱱᱚᱣᱟ ᱯᱨᱳᱜᱨᱟᱢ ᱞᱮ ᱮᱨᱮᱧᱡᱽ ᱠᱟᱜᱼᱟ᱾ ᱛᱚ ᱚᱱᱟ ᱠᱷᱟᱹᱛᱤᱨ ᱛᱮ ᱚᱱᱠᱟᱱ ᱠᱷᱟᱥ ᱯᱮᱲᱟ ᱫᱚ ᱵᱟᱞᱮ ᱧᱟᱢ ᱞᱮᱫ ᱠᱚᱣᱟ, ᱢᱮᱱᱠᱷᱟᱱ ᱛᱤᱱᱟᱹᱜ BTR region ᱨᱮ ᱢᱮᱱᱟᱜ ᱟᱥᱩ ᱥᱮᱱᱴᱨᱟᱞ ᱠᱚᱢᱤᱴᱤ ᱠᱷᱚᱱ ᱮᱦᱚᱵ ᱠᱟᱛᱮ ᱰᱤᱥᱴᱨᱤᱠᱴ ᱠᱚᱢᱤᱴᱤ, ᱟᱧᱪᱚᱞᱤᱠ ᱠᱚᱢᱤᱴᱤ, ᱡᱚᱛᱚ ᱢᱮᱢᱵᱟᱨᱥ ᱜᱮ ᱠᱚ ᱦᱮᱡ ᱞᱮᱱᱟ ᱟᱨ ᱢᱤᱢᱤᱫ ᱩᱫᱽᱜᱟᱹᱣ ᱨᱮᱱᱟᱜ ᱠᱟᱛᱷᱟ ᱠᱚ ᱢᱤᱫ ᱱᱟᱣᱟ ᱯᱷᱨᱮᱥᱟᱨᱥ ᱚᱠᱚᱭ ᱠᱚᱠᱚ ᱦᱮᱡ ᱞᱮᱱ ᱩᱱᱠᱩ ᱠᱚ ᱧᱟᱢ ᱫᱟᱲᱮᱭᱟᱫᱟ᱾ ᱛᱚ ᱴᱷᱤᱠ ᱜᱮᱭᱟ, ᱟᱞᱮ ᱫᱚ ᱟᱹᱰᱤ ᱫᱤᱱ ᱠᱷᱚᱱ ᱜᱮ ᱱᱚᱣᱟ ᱯᱷᱨᱮᱥᱟᱨᱥ ᱞᱟᱹᱜᱤᱫ ᱠᱩᱲᱯᱟᱲ ᱞᱮ ᱛᱟᱦᱮᱸ ᱠᱟᱱᱟ, ᱢᱮᱱᱠᱷᱟᱱ ᱵᱤᱥᱮᱥ ᱚᱥᱩᱵᱤᱫᱷᱟ ᱠᱷᱟᱹᱛᱤᱨ ᱛᱮ ᱟᱹᱰᱤ ᱞᱮ ᱟᱪᱠᱟᱭᱮᱱᱟ᱾ ᱛᱚ ᱯᱟᱵᱽᱞᱤᱥᱤᱴᱤ ᱦᱚᱸ ᱟᱹᱰᱤ ᱟᱪᱠᱟ ᱜᱮ ᱦᱩᱭᱱᱟ᱾ ᱛᱚ ᱮᱱᱦᱚᱸ ᱟᱞᱮ ᱵᱟᱞᱮ ᱟᱸᱥ ᱠᱟᱱ ᱛᱟᱦᱮᱱᱟ ᱡᱮ ᱤᱱᱟᱹᱜ ᱢᱚᱡᱽ ᱛᱮᱦᱮᱧᱟᱜ ᱱᱚᱣᱟ ᱯᱨᱳᱜᱨᱟᱢ ᱟᱹᱰᱤ ᱥᱟᱠᱥᱮᱥᱯᱷᱩᱞᱤ ᱦᱩᱭ ᱫᱟᱲᱮᱭᱟᱜᱼᱟ ᱢᱮᱱᱛᱮ, ᱢᱮᱱᱠᱷᱟᱱ ᱟᱯᱮ ᱠᱚᱣᱟᱜ ᱱᱚᱰᱮ ᱜᱚᱲᱚ ᱥᱚᱯᱚᱦᱚᱫ, ᱟᱯᱮ ᱠᱚᱣᱟᱜ ᱦᱤᱡᱩᱜ ᱨᱮ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ ᱟᱨ ᱱᱚᱣᱟ ᱯᱨᱳᱜᱨᱟᱢ ᱥᱟᱠᱥᱮᱥᱯᱷᱩᱞ ᱛᱮ ᱦᱩᱭ ᱯᱟᱨᱚᱢᱱᱟ᱾ ᱛᱚ ᱱᱚᱣᱟ ᱨᱮᱭᱟᱜ ᱢᱚᱛᱞᱚᱵ ᱟᱞᱮ ᱞᱟᱦᱟ ᱨᱮᱜᱮ ᱞᱮ ᱯᱟᱵᱽᱞᱤᱥᱤᱴᱤ ᱠᱮᱭᱟ, ᱢᱮᱱᱠᱷᱟᱱ ᱯᱷᱨᱟᱭᱰᱮ, ᱥᱮᱴᱟᱨᱰᱮ ᱟᱨ ᱥᱟᱱᱰᱮ ᱚᱱᱟ ᱠᱚ ᱫᱤᱱ ᱨᱮ ᱵᱚᱱᱫᱚ ᱛᱟᱦᱮᱸ ᱠᱟᱱ ᱠᱷᱟᱹᱛᱤᱨ ᱛᱮ ᱱᱚᱣᱟ ᱦᱚᱞ ᱨᱮᱭᱟᱜ ᱠᱚᱱᱯᱷᱟᱨᱢᱮᱥᱚᱱ ᱵᱟᱞᱮ ᱧᱟᱢ ᱠᱟᱜ ᱠᱷᱟᱹᱛᱤᱨ ᱛᱮ ᱟᱹᱰᱤ ᱟᱪᱠᱟ ᱞᱮ ᱱᱮᱣᱛᱟ ᱠᱮᱫ ᱯᱮᱭᱟ᱾ ᱮᱱᱦᱚᱸ ᱟᱯᱮ ᱯᱮ ᱦᱮᱡ ᱮᱱᱟ, ᱚᱱᱟ ᱧᱩᱛᱩᱢ ᱛᱮ ᱟᱭᱢᱟ ᱥᱟᱨᱦᱟᱣ ᱡᱚᱦᱟᱨ᱾ ᱟᱨ ᱠᱚᱥᱴᱚ ᱫᱚ ᱟᱹᱰᱤ ᱟᱸᱴ ᱜᱮᱞᱮ ᱠᱚᱥᱴᱚ ᱞᱮᱱᱟ ᱡᱚᱛᱚ ᱠᱚᱢᱤᱴᱤ ᱢᱮᱢᱵᱟᱨ ᱠᱚᱜᱮ᱾ ᱛᱚ ᱱᱚᱣᱟ ᱠᱚᱥᱴᱚ ᱨᱮᱭᱟᱜ ᱯᱷᱚᱞ ᱠᱟᱱ ᱜᱮᱭᱟ ᱱᱚᱣᱟ ᱯᱨᱳᱜᱨᱟᱢ ᱫᱚ᱾ ᱴᱷᱤᱠ ᱜᱮᱭᱟ, ᱯᱷᱨᱮᱥᱟᱨᱥ ᱫᱚ ᱱᱚᱣᱟ ᱠᱟᱱᱟ ᱡᱮ ᱵᱚᱞᱮ ᱟᱵᱚ ᱱᱟᱣᱟ ᱱᱟᱣᱟ ᱥᱴᱩᱰᱮᱱᱴ ᱱᱟᱣᱟ ᱠᱚᱞᱮᱡᱽ ᱠᱚ ᱪᱟᱞᱟᱜ ᱠᱟᱱᱟ, ᱛᱚ ᱚᱱᱠᱟᱱᱟᱜ ᱢᱤᱫᱴᱮᱡ ᱴᱷᱟᱹᱭ ᱠᱟᱱᱟ ᱚᱠᱟ ᱨᱮᱫᱚ ᱚᱠᱟ ᱞᱮᱠᱟ ᱯᱟᱲᱦᱟᱜ ᱡᱚᱲᱟ ᱥᱮ ᱚᱠᱟ ᱞᱮᱠᱟ ᱢᱚᱛᱞᱚᱵ ᱦᱚᱲ ᱥᱟᱶᱛᱮ ᱠᱚᱢᱤᱭᱩᱱᱤᱠᱮᱴ ᱥᱮ ᱡᱮᱭᱥᱮ ᱠᱤ ᱵᱚᱞᱮ ᱱᱟᱣᱟ ᱥᱴᱩᱰᱮᱱᱴ ᱯᱟᱥ ᱠᱟᱛᱮ ᱩᱱᱠᱩ ᱫᱚ ᱵᱟᱠᱚ ᱵᱟᱰᱟᱭᱟ ᱵᱟᱝ ᱚᱠᱟ ᱫᱷᱟᱨᱟ ᱪᱟᱞᱟᱜ ᱡᱚᱲᱟ ᱠᱚᱞᱮᱡᱽ ᱠᱚ ᱥᱮ ᱪᱮᱫ ᱞᱮᱠᱟ ᱞᱮᱠᱷᱟᱡ ᱵᱟᱝ ᱞᱮᱠᱟ ᱞᱮᱠᱷᱟᱡ, ᱛᱚ ᱚᱱᱟ ᱠᱚ ᱢᱤᱢᱤᱫ ᱜᱟᱭᱰᱮᱱᱥ ᱠᱚ ᱱᱚᱰᱮ ᱠᱚ ᱮᱢ ᱠᱟᱜ ᱠᱚᱣᱟ, ᱢᱤᱢᱤᱫ ᱠᱟᱛᱷᱟ ᱠᱚᱠᱚ ᱮᱢ ᱠᱟᱜ ᱠᱚᱣᱟ, ᱛᱚ ᱚᱱᱟ ᱛᱟᱲᱟᱢ ᱞᱟᱦᱟ ᱞᱟᱹᱜᱤᱫ ᱢᱤᱫᱴᱮᱡ ᱯᱨᱳᱜᱨᱟᱢ ᱦᱚᱸ ᱠᱟᱱᱟ ᱱᱚᱣᱟ ᱫᱚ᱾ ᱟᱨ ᱴᱷᱤᱠ ᱜᱮᱭᱟ, ᱦᱤᱡᱩᱜ ᱠᱟᱱ ᱫᱤᱱ ᱨᱮ ᱱᱚᱣᱟ ᱛᱤᱦᱤᱧ ᱢᱟ ᱥᱮᱠᱮᱱᱰ ᱫᱷᱟᱣᱟᱜ ᱠᱟᱱᱟ, ᱛᱚ ᱛᱮᱥᱟᱨ ᱫᱷᱟᱣ ᱟᱨ ᱯᱩᱱᱟᱜ ᱫᱷᱟᱣ ᱠᱚ ᱤᱫᱤ ᱞᱟᱹᱜᱤᱫ ᱛᱮ ᱟᱯᱮ ᱜᱮᱯᱮ ᱫᱚᱦᱚᱭᱟ ᱥᱮ ᱮᱴᱟᱜ ᱥᱴᱩᱰᱮᱱᱴᱥ ᱠᱚ ᱦᱤᱡᱩᱜᱼᱟ? ᱛᱚ ᱴᱷᱤᱠ ᱜᱮᱭᱟ, ᱟᱞᱮᱭᱟᱜ ᱫᱚ ᱢᱤᱫ ᱵᱚᱪᱷᱚᱨ ᱠᱚᱢᱯᱞᱤᱴ ᱮᱱᱟ, ᱛᱚ ᱵᱚᱰᱤ ᱨᱤᱯᱷᱚᱨᱢᱮᱥᱚᱱ ᱞᱟᱦᱟ ᱪᱟᱸᱫᱳ ᱛᱟᱦᱮᱸ ᱠᱟᱱᱟ, ᱢᱮᱱᱠᱷᱟᱱ ᱵᱤᱥᱮᱥ ᱚᱥᱩᱵᱤᱫᱷᱟ ᱠᱚ ᱠᱷᱟᱹᱛᱤᱨ ᱛᱮ ᱵᱟᱞᱮ ᱨᱤᱯᱷᱚᱨᱢ ᱫᱟᱲᱮ ᱠᱟᱣᱫᱟ᱾ ᱛᱚ ᱱᱤᱛᱚᱜ ᱟᱹᱰᱤ ᱩᱥᱟᱹᱨᱟ ᱵᱚᱰᱤ ᱨᱤᱯᱷᱚᱨᱢᱚᱜ ᱛᱟᱞᱮᱭᱟ᱾ ᱛᱚ ᱱᱮᱠᱥᱴ ᱯᱷᱨᱮᱥᱟᱨᱥ ᱥᱮ ᱱᱮᱠᱥᱴ ᱯᱨᱳᱜᱨᱟᱢ ᱠᱚᱫᱚ ᱤᱞᱮᱠᱥᱚᱱ ᱛᱟᱭᱱᱚᱢ ᱚᱠᱟᱴᱟᱜ ᱠᱚᱢᱤᱴᱤ ᱦᱩᱭᱩᱜᱼᱟ, ᱩᱱᱠᱩ ᱜᱮᱠᱚ ᱠᱚᱱᱰᱟᱠᱴᱟ᱾ ᱛᱚ ᱱᱤᱛᱚᱜ ᱢᱟᱥᱴᱟᱨ ᱰᱤᱜᱽᱨᱤ ᱨᱮ ᱵᱚᱰᱳᱞᱮᱱᱰ ᱤᱭᱩᱱᱤᱵᱷᱟᱨᱥᱤᱴᱤ ᱨᱮ ᱛᱤᱱᱟᱹᱜ ᱜᱟᱱ ᱥᱴᱩᱰᱮᱱᱴᱥ ᱠᱚ ᱢᱮᱱᱟᱜ ᱠᱚᱣᱟ ᱱᱤᱛᱚᱜ ᱱᱤᱭᱟᱹ ᱯᱷᱨᱮᱥᱟᱨᱥ ᱞᱟᱹᱜᱤᱫ? ᱛᱚ ᱴᱷᱤᱠ ᱜᱮᱭᱟ, ᱤᱧ ᱫᱚ ᱛᱷᱟᱨᱰ ᱥᱮᱢ ᱨᱮ ᱢᱤᱱᱟᱹᱧᱟ᱾ ᱛᱷᱟᱨᱰ ᱥᱮᱢ ᱨᱮ ᱤᱱᱟᱹᱜ ᱥᱴᱩᱰᱮᱱᱴ ᱜᱟᱱ ᱵᱟᱠᱚ ᱛᱟᱦᱮᱸ ᱠᱟᱱᱟ, ᱢᱮᱱᱠᱷᱟᱱ ᱱᱤᱭᱟᱹ ᱵᱟᱨ ᱫᱚ ᱟᱭᱢᱟ ᱥᱴᱩᱰᱮᱱᱴ ᱠᱚᱠᱚ ᱦᱮᱡ ᱠᱟᱱᱟ᱾ ᱠᱷᱟᱹᱞᱤ ᱢᱟᱥᱴᱟᱨᱥ ᱞᱟᱹᱜᱤᱫ ᱫᱚ ᱵᱟᱝ, UG under graduate student ᱠᱚᱠᱚ ᱦᱮᱡ ᱠᱟᱱᱟ, ᱛᱚ ᱢᱮᱱᱟᱜ ᱠᱚᱜᱮᱭᱟ᱾ ᱴᱷᱤᱠ ᱜᱮᱭᱟ, ᱟᱭᱢᱟ ᱥᱟᱨᱦᱟᱣ᱾